ᱛᱚ ᱯᱨᱳᱜᱨᱟᱢ ᱞᱮ ᱪᱟᱞᱟᱜ ᱠᱟᱱᱟ ᱱᱟᱦᱟᱜ ᱫᱟᱢᱚᱱᱡᱩᱲᱤ, ᱟᱨ ᱮᱱᱟᱝ ᱞᱮ ᱩᱰᱩᱠ ᱟᱠᱟᱱᱟ 5:30ᱴᱟ ᱥᱮᱫ, ᱟᱨ ᱱᱤᱛᱚᱜ ᱫᱚ ᱱᱟᱦᱟᱜ ᱞᱮ ᱥᱮᱴᱮᱨ ᱟᱠᱟᱫ, ᱱᱚᱣᱟ ᱫᱚᱠᱚ ᱢᱮᱛᱟᱜᱼᱟ ᱵᱩᱨᱩ ᱵᱚᱸᱜᱟ ᱰᱷᱟᱵᱟ᱾ ᱱᱚᱰᱮ ᱱᱟᱦᱟᱜ ᱞᱮ ᱡᱚᱢᱟ, ᱫᱟᱠᱟ ᱞᱮ ᱡᱚᱢᱟ᱾ ᱟᱨ ᱚᱠᱚᱭ ᱠᱚ ᱪᱮᱫ ᱠᱚᱠᱚ ᱡᱚᱢᱟ ᱱᱟᱦᱟᱜ, ᱚᱱᱟ ᱵᱷᱟᱭ, ᱛᱤᱱᱟᱹᱜ ᱠᱚ ᱠᱷᱟᱭᱵᱮ? ଖାଇବା, ସମସ୍ତେ ଯାହା ଖାଇବା ଆଉ। ᱞᱟᱞᱟ ᱵᱮᱴᱟ, ᱪᱮᱫ ᱮᱢ? ᱟᱵᱚ ᱫᱚ ᱱᱟᱦᱟᱜ ᱪᱮᱫ ᱱᱟᱦᱟᱜ ᱢᱟᱹᱞᱤᱠ ᱠᱚ ᱢᱮᱱᱟ ᱚᱱᱟ ᱜᱮ᱾ ᱟᱢ ᱪᱮᱫ ᱮᱢ ᱡᱚᱢᱟ? ᱟᱵᱚ ᱡᱚᱛᱚᱣᱟᱜ ᱡᱟᱦᱟᱱᱟᱜ ᱧᱟᱢᱚᱜᱼᱟ, ᱚᱱᱟ ᱠᱚ ᱵᱷᱮᱨᱟᱭᱴᱤ ᱨᱮᱭᱟᱜ ᱡᱟᱦᱟᱸ ᱢᱮᱱᱟᱜᱼᱟ, ᱚᱱᱟ ᱠᱚ ᱡᱚᱢᱟ᱾ ᱴᱷᱤᱠ᱾ ᱤᱱᱟᱹᱜ ᱱᱟᱦᱟᱜ ᱞᱮᱴᱚᱜ ᱠᱟᱱᱟ ᱱᱟᱦᱟᱜ᱾ ᱪᱚᱞᱮ, ᱵᱚᱞᱮ ᱵᱟᱹᱵᱩ, ᱟᱢ ᱪᱮᱫ ᱮᱢ ᱡᱚᱢᱟ? ᱤᱧ ᱦᱟᱯᱮ ᱪᱮᱫ ᱱᱟᱦᱟᱜ ᱠᱚ ᱮᱢᱚᱜ ᱠᱟᱱᱟ, ᱚᱱ ᱟᱹᱵᱤᱱ ᱪᱮᱫ ᱵᱤᱱ ᱡᱚᱢᱟ? ᱱᱟᱱ ᱟᱨ ᱢᱚᱴᱚᱱ᱾ ᱦᱮᱸ? ᱱᱟᱱ ᱟᱨ ᱢᱚᱴᱚᱱ᱾ ᱱᱟᱱ ᱟᱨ ᱢᱚᱴᱚᱱ᱾ ᱪᱤᱠᱮᱱ ᱠᱚᱥᱟ ᱱᱟᱭ᱾ ᱟᱹᱵᱤᱱ ᱪᱮᱫ ᱵᱤᱱ ᱡᱚᱢᱟ? ᱮᱲᱮ ᱯᱩᱨᱟᱹ ᱥᱟᱫᱟ ᱫᱤᱭᱳ᱾ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱤᱭᱩᱵ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱯᱩᱨᱟᱹ ᱮᱢ ᱡᱚᱢᱟ? ᱯᱩᱨᱟᱹ ᱥᱟᱫᱟ ᱡᱚᱢ ᱛᱟᱞᱮ᱾ ᱢᱟᱱᱮ ᱥᱩᱱᱩᱢ ᱛᱮ ᱡᱟᱦᱟᱱᱟᱜ ᱵᱷᱟᱡᱟ ᱠᱚ, ᱚᱱᱟ ᱠᱚ ᱵᱟᱭ ᱡᱚᱢ ᱛᱟᱞᱮᱭᱟ᱾ ᱯᱩᱨᱟᱹ ᱯᱩᱸᱰᱟᱜ, ᱥᱟᱫᱟ, ᱟᱸᱫᱟᱜ ᱨᱟᱯᱟᱜ᱾ ᱟᱪᱪᱷᱟ, ᱟᱯᱮ ᱪᱮᱫ ᱠᱚᱯᱮ ᱡᱚᱢ ᱛᱟᱵᱚᱣᱟ? ᱦᱟᱱᱮ ᱠᱩᱠᱞᱤ ᱠᱟᱱᱟᱭ᱾ ᱦᱮᱸ? ᱦᱳᱭ ᱛᱚ, ᱫᱟᱠᱟ ᱢᱟ ᱫᱟᱠᱟ, ᱪᱮᱫ ᱥᱟᱞᱟᱜ? ᱡᱤᱞ ᱥᱮ ᱦᱟᱹᱠᱩ? ᱫᱟᱠᱟ ᱜᱮ? ᱟᱪᱪᱷᱟ, ᱠᱷᱮᱞᱟ ᱫᱚ ᱪᱮᱫ ᱞᱮᱠᱟ ᱡᱚᱢ ᱠᱚ? ନା। ସାଧା ଚାରିଟା ଦେଇଦିଅ, ଆଉ କଣ କଣ ମାଗୁଛି ଦେଇଦିଅ ନା। ଡେରି କର ନାହିଁ। ᱱᱚᱰᱮ ᱫᱚ ᱱᱟᱜ ᱥᱟᱫᱟ, ᱟᱢ ᱦᱚᱸ ᱥᱟᱫᱟ ᱜᱮ? ᱟᱪᱪᱷᱟ, ᱟᱞᱮ ᱱᱟᱜ ᱪᱮᱫ ᱠᱚ ᱞᱟᱹᱭᱮᱫ ᱛᱟᱞᱮᱭᱟ ᱱᱚᱰᱮ ᱠᱚᱲᱟ? ᱪᱟᱨ ᱡᱚᱱ, ᱦᱮᱸ? ᱟᱪᱪᱷᱟ, ᱟᱢ ᱠᱚ ᱠᱷᱟᱭᱵᱟ ᱠᱚ? ᱟᱢ ᱫᱚ ᱪᱤᱠᱮᱱ? ᱪᱤᱠᱮᱱ ᱠᱷᱟᱭᱵᱟ᱾ ᱫᱮᱥᱤ ᱱᱟ ᱵᱚᱭᱞᱟᱨ? ᱫᱮᱥᱤ ᱫᱚ ᱟᱹᱰᱤ ᱜᱟᱱ ᱫᱟᱢ ᱯᱟᱲᱟᱜᱼᱟ ᱪᱮ? ᱰᱷᱮᱨ ᱫᱚ ᱱᱟᱜ ᱩᱱᱟᱹᱜ ᱫᱚ ᱵᱟᱵᱚᱱ ᱫᱟᱢᱚᱜᱼᱟ ᱪᱮ? ᱜᱟᱯᱟ ᱱᱟᱜ ᱠᱚ ᱠᱷᱟᱣᱟ ᱵᱚᱱᱟ ᱪᱮ? ᱜᱟᱯᱟ ᱫᱚ ᱢᱚᱴᱚᱱ᱾ ᱢᱚᱴᱚᱱ ᱞᱮ ᱡᱚᱢᱟ, ᱚᱱᱟ ᱠᱷᱟᱹᱛᱤᱨ ᱛᱮᱦᱮᱧ ᱫᱚ ᱱᱟᱜ ᱪᱤᱠᱮᱱ ᱜᱮᱞᱮ ᱡᱚᱢᱮᱜᱼᱟ᱾ ᱢᱟ, ᱦᱟᱸᱰᱮ ᱵᱤᱱ ᱩᱪᱟᱹᱲ ᱮᱱᱟ᱾ ᱮᱠᱞᱟ ᱮᱱᱟᱞᱤᱧ ᱦᱟᱸᱰᱮ᱾ ᱦᱟᱹᱱᱤ, ᱦᱟᱹᱱᱤ, ᱦᱟᱹᱱᱤ ᱪᱟᱞᱟᱣ ᱠᱟᱱᱟ, ᱦᱟᱹᱱᱤ, ᱦᱟᱹᱱᱤ᱾ ᱦᱟᱹᱱᱤ ᱪᱟᱞᱟᱣ ᱠᱟᱱᱟ᱾ ᱯᱩᱨᱟᱹ ᱫᱟᱠᱟ ᱡᱚᱢ ᱞᱮ ᱪᱟᱹᱞᱩ ᱩᱛᱟᱹᱨ ᱟᱠᱟᱜᱼᱟ᱾ ᱡᱤᱞ᱾ ᱟᱨ ᱫᱮᱨᱮᱧ᱾ ᱱᱚᱜᱼᱚᱭ᱾ ᱡᱷᱚᱛᱚ ᱞᱮᱠᱟ ᱜᱮ ᱱᱟᱦᱟᱜ ᱞᱮ ᱡᱚᱢ ᱩᱴᱷᱟᱹᱣ ᱜᱚᱫ ᱟᱠᱟᱱᱟ ᱯᱟᱞᱮ᱾ ᱠᱷᱟᱹᱞᱤ ᱢᱤᱫ ᱦᱚᱲ ᱜᱮ ᱱᱟᱦᱟᱜ ᱟᱹᱣᱨᱤ ᱡᱚᱢ ᱩᱴᱷᱟᱹᱜ ᱛᱟᱞᱮᱭᱟᱭ᱾ ᱩᱱᱤ ᱫᱚ ᱦᱩᱭᱩᱜ ᱠᱟᱱᱟ ᱟᱞᱮᱭᱤᱡ ᱯᱷᱤᱝᱜᱟᱨ ᱯᱞᱮᱭᱟᱨ ᱥᱚᱧᱡᱚᱭ ᱠᱩᱢᱟᱨ᱾ ᱵᱤᱞᱟᱹᱛᱤ, ᱵᱤᱞᱟᱹᱛᱤ ᱠᱷᱚᱴᱟ᱾ ᱢᱟᱱᱮ ᱵᱤᱞᱟᱹᱛᱤ ᱱᱟᱦᱟᱜ ᱤᱧ ᱢᱮᱱᱮᱫᱼᱟ, ᱵᱤᱞᱟᱹᱛᱤ ᱱᱤᱱ ᱢᱟᱨᱟᱝ ᱢᱟᱨᱟᱝ ᱡᱚᱢᱟ, ᱦᱮᱸ ᱪᱮ? ᱵᱤᱞᱤ ᱠᱟᱱᱟ, ᱥᱚᱥᱛᱟ ᱧᱟᱢᱚᱜ ᱠᱟᱱᱟ᱾ ᱟᱫᱚ ᱱᱤᱛᱚᱜ ᱱᱟᱦᱟᱜ ᱡᱚᱢ ᱵᱟᱲᱟ ᱠᱟᱛᱮᱫ ᱱᱚᱸᱰᱮ ᱠᱷᱚᱱ ᱩᱴᱷᱟᱹᱜ ᱞᱟᱹᱜᱤᱫ ᱱᱟᱦᱟᱜ, ᱦᱮᱸ ᱪᱮ? ᱟᱨ ᱵᱟᱠᱚ ᱡᱚᱢ ᱠᱟᱱᱟ ᱚᱠᱚᱭ ᱠᱚ, ᱵᱩᱡᱷᱟᱹᱣ ᱥᱮ? ᱟᱞᱮ ᱴᱤᱢ ᱫᱚ ᱚᱠᱚᱭ ᱵᱟᱠᱚ ᱡᱚᱢ ᱠᱟᱱᱟ᱾ ᱨᱚᱵᱤᱫᱟ ᱯᱟᱞᱮ ᱡᱚᱢ ᱠᱮᱜᱼᱟ ᱯᱟᱞᱮ? ᱦᱳᱭ, ᱡᱚᱢ ᱠᱮᱜᱼᱟ᱾ ᱦᱟᱯᱮ, ᱤᱧ ᱠᱟᱹᱴᱤᱡ ᱡᱚᱢ ᱧᱚᱜ ᱠᱟᱜᱼᱟ, ᱟᱹᱰᱤ ᱠᱚᱲᱟ ᱥᱤᱵᱤᱞ ᱠᱟᱱᱟ᱾ ᱱᱚᱣᱟ ᱫᱚ ᱪᱮᱫ ᱠᱚ ᱞᱟᱹᱭᱟ? ᱟᱹᱞᱤᱧᱟᱜ ᱵᱷᱟᱥᱟ ᱛᱮ ᱱᱟᱦᱟᱜ ᱵᱤᱞᱟᱹᱛᱤ ᱠᱷᱚᱴᱟ᱾ ᱦᱳᱭ᱾ ᱵᱤᱞᱟᱹᱛᱤ ᱠᱷᱚᱴᱟ᱾ ᱦᱳᱭ᱾ ᱯᱮᱸᱭᱟᱡᱽ ᱚᱱᱠᱟ ᱨᱟᱹᱥᱩᱫ ᱵᱟᱲᱟᱭᱮᱱ ᱠᱷᱟᱹᱛᱤᱨ ᱛᱮ, ᱛᱚ, ᱨᱟᱥᱩ ᱠᱩ ᱯᱮᱸᱭᱟᱡᱽ, ᱨᱟᱥᱩ ᱠᱩ ᱯᱮᱸᱭᱟᱡᱽ ᱠᱷᱟᱪᱩᱝ ᱫᱤᱥ ᱯᱷᱚᱥ᱾ ᱵᱟᱹᱜᱤᱭᱟᱹᱧ ᱯᱮ, ᱵᱟᱹᱜᱤᱭᱟᱹᱧ ᱯᱮ, ᱵᱟᱹᱧ ᱪᱟᱞᱟᱜᱼᱟ᱾ ᱴᱷᱤᱠ ᱜᱮᱭᱟ, ᱡᱚᱢ ᱡᱚᱜᱤᱧ ᱵᱟᱨ ᱫᱷᱟᱣ ᱨᱮ᱾ ᱛᱚ ᱞᱮ ᱫᱮᱡᱚᱜᱼᱟ, ᱢᱟᱱᱮ ᱟᱨᱦᱚᱸ ᱵᱟᱞᱮ ᱛᱤᱸᱜᱩᱱᱟ, ᱚᱠᱟ ᱨᱮᱦᱚᱸ ᱚᱠᱟ ᱠᱚ ᱟᱬᱜᱚ ᱞᱮᱭᱟ ᱠᱚ, ᱚᱸᱰᱮ ᱱᱟᱦᱟᱜ ᱞᱮ ᱪᱟᱞᱟᱜ ᱠᱟᱱᱟ᱾ ᱱᱚᱣᱟ ᱫᱚ ᱦᱩᱭᱩᱜ ᱠᱟᱱᱟ ᱪᱮᱫ? ᱯᱟᱹᱣᱨᱟᱹ ᱫᱚ ᱵᱟᱝ ᱠᱟᱱᱟ᱾ ᱵᱟᱰᱟᱭ ᱯᱮ, ᱥᱚᱡᱷᱮ ᱫᱚ ᱫᱮᱥᱤ ᱯᱟᱹᱣᱨᱟᱹ ᱧᱩᱭᱟ ᱢᱮᱱᱛᱮ᱾ ᱡᱚᱛᱚ ᱠᱚ ᱵᱟᱰᱟᱭᱟ᱾ ᱫᱚ ᱵᱟᱝ ᱠᱟᱱᱟ, ᱫᱟᱜ ᱠᱟᱱᱟ ᱱᱚᱣᱟ ᱫᱚ᱾ ᱟᱪᱪᱷᱟ᱾ ᱡᱚᱛᱚ ᱦᱚᱲ ᱞᱟᱭᱤᱱ ᱨᱮ ᱛᱟᱦᱮᱱ ᱯᱮ᱾ ᱯᱩᱨᱟᱹ ᱢᱩᱪᱟᱹᱫ ᱫᱷᱟᱹᱵᱤᱡ ᱵᱷᱤᱰᱤᱭᱳ ᱧᱮᱞ ᱯᱮ᱾ ᱧᱮᱞ ᱨᱮ ᱛᱟᱦᱮᱱ ᱯᱮ᱾ ᱛᱤᱱ ᱞᱮ ᱥᱴᱚᱯ ᱠᱟᱱᱟ, ᱪᱮᱫ ᱞᱮᱠᱟ ᱞᱮ ᱯᱨᱳᱜᱨᱟᱢᱮᱜᱼᱟ, ᱯᱩᱨᱟᱹ ᱵᱚᱞᱟᱢ ᱠᱟᱱᱟ᱾ ᱜᱟᱯᱟ ᱚᱠᱟ ᱦᱤᱞᱳᱜ ᱯᱨᱳᱜᱨᱟᱢ ᱦᱩᱭᱩᱜᱼᱟ, ᱤᱱᱟᱹ ᱦᱤᱞᱳᱜ ᱫᱚ ᱜᱤᱛᱤᱡ ᱠᱟᱛᱮᱧ ᱨᱩᱭ ᱠᱟᱛᱮᱧ ᱫᱮᱠᱷᱟᱣ ᱟᱯᱮᱭᱟ ᱟᱯᱮ᱾ ᱯᱩᱨᱟᱹ ᱥᱤᱫᱩᱯ ᱫᱚᱨᱠᱟᱨ ᱯᱟᱲᱟᱜᱼᱟ ᱱᱟᱦᱟᱜ, ᱤᱧ ᱢᱟ ᱥᱤᱫᱩᱯ ᱱᱟᱦᱟᱜ ᱵᱟᱹᱧ ᱫᱟᱲᱮᱭᱟᱜᱼᱟ, ᱦᱮᱸ ᱪᱮ? ᱮᱱ ᱨᱮᱦᱚᱸ ᱱᱟᱦᱟᱜ ᱥᱤᱫᱩᱯ ᱦᱩᱭᱩᱜᱼᱟ ᱱᱟᱦᱟᱜ, ᱢᱟᱱᱮ ᱪᱮᱫ ᱤᱧ ᱞᱟᱹᱭᱟ? ᱪᱮᱫ ᱫᱟᱜ ᱠᱚ ᱞᱟᱹᱭᱟ ᱚᱱᱟ, ᱨᱩᱭᱫᱟ? ᱫᱟᱢᱟᱱ ᱡᱩᱲᱤ᱾ ᱫᱟᱢᱟᱱ ᱡᱩᱲᱤ, ᱫᱟᱢᱟᱱ ᱡᱩᱲᱤ, ᱫᱟᱢᱟᱱ ᱡᱩᱲᱤ᱾ ᱚᱱᱟ ᱥᱤᱫᱩᱯ ᱦᱩᱭᱩᱜᱼᱟ, ᱚᱱᱟ ᱤᱭᱟᱹ, ᱪᱮᱭᱟᱨ ᱠᱚ ᱴᱮᱥᱟ ᱧᱚᱜ ᱠᱟᱛᱮ, ᱮᱱ ᱨᱮᱦᱚᱸ ᱱᱟᱜ ᱥᱤᱫᱩᱵ ᱠᱟᱛᱮ ᱨᱩ ᱠᱟᱛᱮᱧ ᱫᱮᱠᱷᱟᱣ ᱟᱯᱮᱭᱟ ᱱᱟᱜ᱾ ᱟᱨ ᱱᱚᱣᱟ ᱵᱷᱤᱰᱤᱭᱳ ᱨᱮ ᱞᱟᱜᱟᱛᱟᱨ ᱛᱟᱦᱮᱸ ᱠᱚᱜ ᱯᱮ᱾ ᱛᱚ ᱚᱠᱛᱚ ᱱᱟᱜ ᱦᱩᱭᱩᱜ ᱠᱟᱱᱟ ᱱᱤᱛᱚᱜ ᱫᱚ ᱟᱵᱚᱣᱟᱜ 3:45, ᱢᱟᱱᱮ 4ᱴᱟ ᱵᱟᱡᱟᱜ ᱞᱟᱹᱜᱤᱫ ᱛᱮ ᱱᱟᱜ 15 ᱢᱤᱱᱤᱴ ᱵᱟᱹᱠᱤ ᱢᱮᱱᱟᱜᱼᱟ᱾ ᱛᱚ ᱟᱞᱮ ᱯᱷᱤᱞᱦᱟᱞ ᱞᱮ ᱥᱮᱴᱮᱨ ᱟᱠᱟᱱᱟ, ᱱᱚᱣᱟ ᱫᱚ ᱨᱮᱰᱷᱟ ᱠᱷᱚᱞ, ᱨᱮᱰᱷᱟ ᱠᱷᱚᱞ ᱡᱟᱭᱜᱟ ᱨᱮᱱᱟᱜ ᱧᱩᱛᱩᱢ ᱠᱟᱱᱟ, ᱡᱟᱦᱟᱸ ᱱᱟᱜ ᱱᱚᱰᱮ ᱞᱮ ᱟᱹᱪᱩᱨᱚᱜᱼᱟ ᱱᱟᱜ᱾ ᱛᱚ ᱱᱟᱜ ᱦᱟᱱᱛᱮ ᱠᱷᱚᱱᱟᱜ ᱞᱮ ᱦᱮᱡ ᱮᱱᱟ ᱟᱨ ᱱᱚᱛᱮ ᱞᱮ ᱪᱟᱞᱟᱜᱼᱟ᱾ ᱱᱚᱛᱮ ᱨᱮᱱᱟᱜ ᱚᱱᱮ ᱵᱟᱨᱭᱟ ᱜᱟᱹᱰᱤ ᱞᱮ ᱛᱤᱸᱜᱩ ᱟᱠᱟᱜᱼᱟ᱾ ᱟᱫᱚ ᱱᱚᱰᱮ ᱱᱟᱜ ᱪᱟ ᱠᱚᱞᱮ ᱧᱩ ᱵᱟᱲᱟ ᱠᱮᱜᱼᱟ᱾ ᱟᱫᱚ ᱵᱟᱹᱨᱭᱟᱹᱲ ᱵᱟᱹᱵᱩ ᱫᱚ ᱱᱟᱜ ᱵᱟᱭ ᱧᱩ ᱞᱮᱫ ᱛᱟᱞᱮᱭᱟ᱾ ᱟᱫᱚ ᱪᱮᱫᱟᱜ ᱵᱟᱢ ᱧᱩ ᱞᱮᱜᱼᱟ ᱵᱟᱹᱨᱭᱟᱹᱲ ᱵᱟᱹᱵᱩ? ᱠᱟᱹᱴᱤᱡ ᱞᱟᱹᱭ ᱧᱚᱜ ᱢᱮ᱾ ᱤᱧ ᱫᱚ ᱞᱚᱞᱚᱣᱟᱜ ᱫᱚ ᱚᱱᱟ ᱵᱟᱹᱧ ᱧᱩᱭᱟ᱾ ᱚ ᱦᱚᱸ, ᱞᱚᱞᱚᱣᱟᱜ ᱵᱟᱭ ᱧᱩᱭᱟ, ᱵᱟᱭ ᱧᱩ ᱫᱟᱲᱮᱭᱟᱜᱼᱟ, ᱢᱚᱪᱟ ᱨᱮ ᱟᱛᱟᱨᱚᱜᱼᱟᱭ᱾ ᱦᱳᱭ, ᱢᱚᱪᱟ ᱨᱮ ᱟᱛᱟᱨᱚᱜᱼᱟ᱾ ᱵᱮᱥ ᱢᱚᱪᱟ ᱵᱟᱹᱧ ᱠᱷᱟᱨᱟᱯᱟ᱾ ᱵᱮᱥ ᱠᱟᱛᱷᱟ ᱠᱟᱱ ᱜᱮᱭᱟ, ᱵᱮᱥ ᱢᱚᱪᱟ ᱪᱮᱫᱟᱜ ᱮᱢ ᱟᱛᱟᱨᱟ? ᱦᱳᱭ᱾ ᱟᱫᱚ ᱴᱷᱤᱠ ᱜᱮᱭᱟ᱾ ᱫᱟᱜ ᱮ ᱧᱩᱨ ᱧᱚᱜᱮᱜᱼᱟ ᱛᱚ, ᱚᱱᱟᱛᱮ ᱴᱩᱴᱩᱨ ᱧᱚᱜ ᱠᱟᱱᱟ᱾ ᱦᱳᱭ, ᱦᱳᱭ, ᱱᱚᱛᱮ ᱫᱚ ᱯᱩᱨᱟᱹ ᱫᱟᱜ ᱮ ᱧᱩᱨᱮᱫ ᱛᱟᱵᱚᱣᱟ᱾ ᱟᱫᱚ ᱱᱟᱜ ᱨᱮᱰᱷᱟ ᱠᱷᱚᱞ ᱠᱟᱱᱟ ᱱᱟᱜ᱾ ᱦᱳᱭ᱾ ᱯᱩᱨᱟᱹ ᱫᱟᱜ ᱮ ᱧᱩᱨᱮᱜᱼᱟ᱾ ᱱᱚᱣᱟ ᱥᱚᱢᱵᱚᱞᱯᱩᱨ ᱰᱤᱥᱴᱨᱤᱠᱴ ᱠᱟᱱᱟ᱾ ᱡᱟᱦᱟᱸ ᱞᱮ ᱦᱮᱡ ᱮᱱᱟ, ᱠᱷᱟᱹᱞᱤ ᱡᱟᱹᱥᱛᱤ ᱢᱟ ᱵᱩᱨᱩ ᱟᱨ ᱵᱩᱨᱩ ᱜᱤᱧ ᱧᱮᱞ ᱠᱮᱫ ᱤᱧ ᱢᱟ᱾ ᱵᱩᱨᱩ ᱟᱨ ᱵᱩᱨᱩ ᱜᱮᱞᱮ ᱦᱮᱡ ᱮᱱᱟ, ᱛᱟᱨᱯᱚᱨᱮ ᱱᱤᱛᱚᱜ ᱞᱮ ᱫᱮᱡ ᱩᱛᱟᱹᱨᱚᱜᱼᱟ᱾ ᱴᱷᱤᱠ ᱜᱮᱭᱟ, ᱧᱮᱞᱮᱫᱼᱟ ᱵᱚᱱ ᱟᱨ ᱫᱚᱦᱲᱟ ᱱᱟᱜ ᱚᱠᱟ ᱨᱮᱵᱚᱱ ᱧᱟᱯᱟᱢ ᱠᱟᱱᱟ᱾ ᱛᱚ ᱱᱤᱛᱚᱜ ᱱᱟᱜ ᱯᱷᱟᱭᱱᱟᱞᱤ ᱥᱮᱛᱟᱜ ᱩᱛᱟᱹᱨ ᱟᱠᱟᱱᱟ᱾ ᱟᱨ ᱦᱚᱞᱟ 5ᱴᱟ ᱠᱷᱚᱱᱟᱜ, ᱢᱟᱱᱮ 5:30ᱴᱟ ᱠᱷᱚᱱᱟᱜ ᱞᱮ ᱞᱟᱲᱟᱣ ᱠᱟᱱᱟ ᱟᱨ ᱱᱤᱛᱚᱜ ᱱᱟᱜ 5:30ᱴᱟ ᱦᱩᱭᱩᱜ ᱠᱟᱱᱟ᱾ ᱟᱸᱜᱟ ᱮᱱᱟ, ᱢᱤᱫ ᱧᱤᱫᱟᱹ ᱞᱮ ᱦᱮᱡ ᱮᱱᱟ᱾ ᱛᱚ ᱱᱚᱰᱮ ᱱᱟᱜ ᱞᱮ ᱥᱮᱴᱮᱨ ᱟᱠᱟᱱᱟ᱾ ᱚᱠᱟ ᱨᱮᱵᱚᱱ ᱥᱮᱴᱮᱨ ᱟᱠᱟᱱᱟ? ᱟᱨ ᱱᱚᱣᱟ ᱫᱚ ᱱᱟᱦᱟᱜ ᱥᱚᱱᱯᱩᱨ ᱠᱟᱱᱟ, ᱥᱚᱱᱯᱩᱨ ᱡᱟᱭᱜᱟ ᱠᱟᱱᱟ᱾ ᱚ ᱦᱚᱸ᱾ ᱡᱟᱦᱳ ᱱᱚᱰᱮ ᱟᱸᱜᱟ ᱧᱟᱢ ᱟᱠᱟᱫ ᱞᱮᱭᱟ, ᱱᱚᱰᱮ ᱴᱤᱭᱩᱵᱽᱣᱮᱞ ᱠᱚ ᱢᱮᱱᱟᱜᱼᱟ, ᱫᱟᱜ ᱨᱮᱱᱟᱜ ᱥᱩᱵᱤᱫᱷᱟ ᱠᱚ ᱢᱮᱱᱟᱜᱼᱟ, ᱚᱱᱟ ᱠᱷᱟᱹᱛᱤᱨ ᱞᱮ ᱡᱤᱨᱟᱹᱣ ᱧᱚᱜ ᱠᱟᱱᱟ᱾ ᱚ ᱦᱚᱸ᱾ ᱟᱨ ᱯᱷᱨᱮᱥ ᱵᱟᱲᱟ ᱠᱟᱛᱮ ᱱᱟᱦᱟᱜ ᱟᱨᱦᱚᱸ ᱢᱚᱴᱟᱢᱩᱴᱤ 450 ᱠᱤᱞᱳᱢᱤᱴᱟᱨ ᱫᱚᱞᱮ ᱦᱮᱡ ᱦᱩᱭᱱᱟ᱾ ᱦᱳᱭ, ᱦᱳᱭ᱾ ᱟᱨ ᱵᱟᱹᱠᱤ ᱛᱟᱦᱮᱸ ᱠᱟᱱᱟ ᱟᱨᱦᱚᱸ 350 ᱠᱤᱞᱳᱢᱤᱴᱟᱨ ᱱᱟᱦᱟᱜ᱾ ᱟᱫᱚ ᱱᱚᱜᱼᱚᱭ ᱟᱯᱮ ᱡᱤᱨᱟᱹᱣ ᱵᱟᱲᱟ ᱠᱟᱛᱮ ᱟᱨᱦᱚᱸ ᱞᱟᱲᱟᱣ ᱡᱟᱣᱨᱟᱜ ᱵᱟᱹᱭ ᱵᱟᱹᱭ ᱛᱮ᱾ ᱟᱨ ᱟᱢ ᱩᱞᱮᱢ ᱛᱤᱭᱳᱜ ᱠᱮᱫ, ᱚᱠᱟ ᱠᱮᱜ ᱟᱢ? ᱟᱫᱚ ᱜᱟᱹᱰᱤ ᱨᱤᱧ ᱵᱷᱟᱹᱨᱤ ᱠᱟᱜᱼᱟ᱾ ᱱᱟᱦᱟᱜ ᱩᱞᱮ ᱛᱤᱭᱳᱜ ᱠᱟᱜ ᱛᱟᱞᱮᱭᱟ᱾ ᱱᱤᱛᱚᱜ ᱱᱟᱦᱟᱜ ᱡᱚᱢ ᱦᱩᱭᱩᱜᱼᱟ᱾ ᱵᱩᱞᱩᱝ ᱥᱩᱲᱤ ᱩᱞ᱾ ᱵᱤᱞᱤ ᱟᱠᱟᱱᱟ, ᱯᱩᱨᱟᱹ ᱪᱮᱨᱦᱟ ᱵᱤᱞᱤ ᱟᱠᱟᱱᱟ, ᱯᱩᱨᱟᱹ ᱦᱚᱸ ᱵᱤᱞᱤ ᱟᱠᱟᱱᱟ᱾ ᱤᱭᱟᱹ ᱜᱟᱵᱮ ᱫᱚ ᱵᱟᱹᱱᱩᱜ ᱟᱹᱱᱤᱡ᱾ ᱦᱟᱹᱱᱤ ᱪᱚᱯᱚᱡᱮᱫ ᱛᱟᱞᱮᱭᱟ ᱡᱟᱶᱟᱭ᱾ ᱪᱮᱫ ᱞᱮᱠᱟ? ᱟᱹᱵᱤᱱ ᱫᱚ ᱫᱟᱹᱛᱟᱹᱱᱤ ᱠᱟᱛᱮ ᱵᱤᱱ ᱪᱚᱠᱚᱡᱮᱜᱼᱟ ᱥᱮ ᱵᱤᱱᱟᱹ ᱫᱟᱹᱛᱟᱹᱱᱤ ᱛᱮᱜᱮ? ᱟᱹᱞᱤᱧ ᱫᱟᱹᱛᱟᱹᱱᱤ ᱠᱟᱱᱟ᱾ ᱚ, ᱱᱚᱣᱟ ᱛᱮ ᱵᱟᱝ? ᱴᱷᱤᱠ ᱜᱮᱭᱟ, ᱱᱟᱦᱟᱜ ᱱᱚᱝᱠᱟ ᱜᱮ ᱠᱚᱱᱴᱤᱱᱤᱭᱩ ᱛᱟᱦᱮᱱ ᱛᱟᱵᱚᱱ ᱯᱮ ᱵᱷᱤᱰᱤᱭᱳ ᱨᱮ᱾ ᱛᱟᱨᱯᱚᱨᱮ ᱱᱟᱦᱟᱜ ᱚᱠᱟ ᱨᱮᱞᱮ ᱛᱤᱸᱜᱩᱱ ᱠᱟᱱᱟ ᱱᱟᱦᱟᱜ ᱱᱟᱥᱛᱟ᱾ ᱱᱤᱛᱚᱜ ᱴᱟᱭᱤᱢ ᱦᱩᱭᱮᱱ ᱛᱟᱞᱮᱭᱟ 9ᱴᱟ ᱱᱟᱦᱟᱜ᱾ ᱟᱫᱚ ᱱᱤᱛᱚᱜ ᱫᱚᱞᱮ ᱱᱟᱥᱛᱟᱭᱮᱱᱟ ᱱᱟᱦᱟᱜ ᱱᱚᱰᱮ᱾ ᱱᱚᱰᱮ ᱞᱮ ᱱᱟᱥᱛᱟᱭᱮᱱᱟ᱾ ᱪᱮᱫ ᱠᱚᱯᱮ? ᱦᱮᱸ? ᱦᱳᱭ, ᱱᱟᱥᱛᱟᱭᱮᱱᱟᱞᱮ᱾ ᱚᱠᱚᱭ ᱠᱚ ᱪᱮᱫ ᱠᱚᱯᱮ ᱡᱚᱢ ᱠᱮᱜᱼᱟ? ᱦᱚᱸ, ᱟᱞᱮ ᱡᱚᱢ ᱠᱮᱜᱼᱟ ᱞᱮ ᱯᱤᱭᱟᱡᱤ ᱟᱨ ᱥᱤᱸᱜᱟᱲᱟ᱾ ᱟᱞᱟᱝ ᱪᱮᱫ ᱞᱟᱝ ᱡᱚᱢ ᱠᱮᱜᱼᱟ? ᱟᱞᱟᱝ ᱫᱚ ᱫᱷᱚᱥᱟ᱾ ᱯᱩᱨᱟᱹ ᱫᱷᱚᱥᱟ ᱡᱚᱢ ᱦᱩᱭᱩᱜ ᱠᱟᱱᱟ ᱱᱤᱛᱚᱜ ᱫᱚ᱾ ᱪᱮᱫ ᱞᱮᱠᱟ ᱵᱩᱡᱷᱟᱹᱜ ᱠᱟᱱᱟ? ᱟᱹᱰᱤ ᱵᱮᱥ᱾ ᱟᱹᱰᱤ ᱵᱮᱥ᱾ ᱟᱯᱮ ᱥᱮᱫ ᱤᱧ ᱪᱟᱠᱷᱟ ᱞᱟᱹᱜᱤᱫ᱾ ᱪᱮᱫ ᱞᱮᱠᱟ? ᱯᱩᱨᱟᱹ ᱮᱠ ᱱᱚᱢᱵᱚᱨ᱾ ᱟᱨ ᱛᱷᱟᱹᱨᱤ ᱯᱮᱨᱮᱡ ᱠᱚ ᱮᱢᱟᱫ ᱠᱚᱣᱟ, ᱟᱫᱚ ᱵᱟᱝ ᱫᱟᱹᱛᱟᱹᱱᱤ ᱠᱟᱛᱮ ᱫᱚ ᱟᱫᱷᱟᱱ ᱫᱚ ᱚᱱᱠᱟ ᱜᱮᱠᱚ ᱡᱚᱢ ᱟᱠᱟᱫ ᱛᱟᱞᱮ ᱱᱟᱦᱟᱜ᱾ ᱫᱟᱹᱛᱟᱹᱱᱤ ᱠᱟᱱ ᱜᱮᱭᱟᱞᱮ, ᱦᱚᱞᱟ ᱨᱮᱞᱮ ᱫᱟᱹᱛᱟᱹᱱᱤ ᱠᱟᱱᱟ᱾ ᱫᱤᱱ ᱛᱤᱱᱟᱹᱜ ᱮᱢ ᱫᱟᱹᱛᱟᱹᱱᱤᱜᱼᱟ? ᱟᱫᱚ ᱡᱟᱦᱳ, ᱱᱚᱣᱟ ᱫᱚ ᱱᱟᱦᱟᱜ ᱟᱹᱰᱤ ᱥᱟᱺᱜᱤᱧ ᱨᱮ ᱥᱮᱴᱮᱨ ᱮᱱᱟ᱾ ᱱᱚᱣᱟ ᱫᱚ ᱠᱮᱥᱤᱝᱜᱟ ᱵᱟᱡᱟᱨ ᱠᱟᱱᱟ᱾ ᱦᱮᱸ᱾ ᱠᱮᱥᱤᱝᱜᱟ ᱵᱟᱡᱟᱨ, ᱵᱚᱞᱟᱝᱜᱤᱨ ᱯᱟᱨᱚᱢ ᱠᱟᱛᱮ ᱞᱮ ᱧᱟᱢ ᱟᱠᱟᱫᱼᱟ ᱟᱨ ᱨᱮᱞᱣᱮ ᱠᱨᱚᱥᱤᱝ ᱠᱟᱛᱮ ᱠᱚᱲᱟᱦᱟᱱᱰᱤ ᱰᱤᱥᱴ ᱵᱟᱝ ᱫᱚ ᱯᱟᱲᱟᱜ ᱠᱟᱱᱟ, ᱵᱟᱝ ᱴᱷᱤᱠᱟᱹ ᱫᱟᱲᱮᱭᱟᱜ ᱠᱟᱱᱟ᱾ ᱱᱚᱰᱮ ᱮᱢᱚᱱ ᱵᱩᱨᱩ ᱢᱤᱫᱴᱟᱝ ᱞᱮ ᱫᱮᱡ ᱟᱠᱟᱱᱟ, ᱢᱟᱱᱮ 1 ᱜᱷᱚᱱᱴᱟ ᱜᱟᱱ ᱦᱩᱭᱱᱟ, ᱫᱮᱡ ᱟᱠᱟᱱᱟᱞᱮ, ᱫᱮᱡ ᱟᱠᱟᱱᱟᱞᱮ, ᱪᱟᱞᱟᱜ ᱠᱟᱱᱟᱞᱮ, ᱪᱟᱞᱟᱜ ᱠᱟᱱᱟᱞᱮ, ᱛᱚ ᱚᱠᱟ ᱨᱮᱞᱮ ᱪᱟᱞᱟᱜ ᱠᱟᱱᱟ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚ ᱵᱟᱯᱮ ᱴᱷᱤᱠᱟᱹ ᱫᱟᱲᱮᱭᱟᱜ ᱠᱟᱱᱟ ᱪᱮᱫ ᱵᱩᱨᱩ ᱠᱟᱱᱟ? ᱵᱟᱝᱟ᱾ ᱢᱟᱥᱮ᱾ 4-5 ᱜᱷᱚᱱᱴᱟ ᱦᱩᱭᱮᱱ ᱜᱮᱭᱟ ᱱᱚᱰᱮ ᱜᱮ ᱢᱮᱱᱟᱜ ᱵᱚᱱᱟ᱾ ᱟᱹᱰᱤ ᱪᱤᱱᱛᱟ ᱜᱮᱢ ᱵᱩᱡᱷᱟᱹᱣᱟ, ᱢᱟᱱᱮ ᱪᱤᱱᱛᱟᱹ ᱫᱚ ᱵᱟᱝᱟ, ᱛᱤᱱᱟᱹᱜ ᱪᱤᱱᱛᱟᱹ ᱵᱩᱡᱷᱟᱹᱜ ᱠᱟᱱᱟ ᱩᱱᱟᱹᱜ ᱜᱮ ᱟᱨᱚ ᱨᱟᱹᱥᱠᱟᱹ ᱵᱩᱡᱷᱟᱹᱜ ᱠᱟᱱᱟ᱾ ᱵᱩᱨᱩ ᱠᱚ ᱟᱹᱰᱤ ᱪᱮᱦᱨᱟ ᱧᱮᱞᱚᱜ ᱠᱟᱱᱟ ᱥᱮ ᱜᱚᱴᱟ ᱫᱷᱟᱨᱮ, ᱵᱩᱡᱷᱟᱹᱣ? ᱟᱯᱮ ᱦᱚᱸ ᱧᱮᱞ ᱛᱟᱵᱚᱱ ᱯᱮ ᱚᱠᱟ ᱞᱮᱠᱟ ᱧᱮᱞᱚᱜ ᱠᱟᱱᱟ᱾ ᱯᱷᱟᱭᱱᱟᱞᱤ ᱫᱟᱢᱚᱱᱡᱩᱲᱤ ᱞᱮ ᱥᱮᱴᱮᱨ ᱩᱛᱟᱹᱨ ᱟᱠᱟᱱᱟ᱾ ᱟᱨ ᱱᱚᱜᱼᱚ ᱱᱚᱝᱠᱟ ᱵᱮᱜᱽ ᱠᱚᱞᱮ ᱟᱬᱜᱚ ᱵᱟᱲᱟ ᱠᱮᱜᱼᱟ᱾ ᱛᱟᱨᱯᱚᱨᱮ ᱱᱚᱰᱮ ᱱᱟᱦᱟᱜ ᱠᱚᱣᱟᱴᱟᱨ ᱠᱚ ᱮᱢ ᱠᱟᱜ ᱞᱮᱭᱟ, ᱱᱚᱰᱮ ᱱᱟᱦᱟᱜ ᱵᱟᱨ ᱦᱚᱲ ᱠᱤᱱ ᱛᱟᱦᱮᱱᱟ᱾ ᱛᱟᱨᱯᱚᱨᱮ ᱦᱟᱱᱛᱮ ᱨᱮ ᱱᱟᱦᱟᱜ, ᱚᱡᱚᱭ ᱵᱮᱴᱟ, ᱟᱢ ᱚᱠᱟᱨᱮᱢ ᱛᱟᱦᱮᱱ ᱠᱟᱱᱟ ᱱᱟᱦᱟᱜ? ᱤᱧ ᱫᱚ ᱧᱮᱞ ᱡᱟᱦᱟᱸ ᱨᱮᱜᱮ᱾ ᱟᱢ ᱵᱟᱹᱨᱟᱹᱲ ᱵᱮᱴᱟ? ᱦᱳᱭ, ᱟᱞᱟᱝ ᱜᱮ ᱱᱟᱦᱟᱜ ᱞᱮ ᱛᱟᱦᱮᱱᱟ᱾ ᱟᱞᱟᱝ, ᱦᱮᱸ? ᱦᱳᱭ᱾ ᱟᱪᱪᱷᱟ᱾ ᱵᱟᱨ ᱦᱚᱲ ᱠᱤᱱ ᱛᱟᱦᱮᱱᱟ᱾ ᱟᱨ ᱧᱟᱢ ᱠᱮᱜᱼᱟ? ᱦᱳᱭ᱾ ᱠᱚᱣᱟᱴᱟᱨ? ᱠᱚᱣᱟᱴᱟᱨ᱾ 20 ᱱᱚᱢᱵᱚᱨ, 20᱾ 20 ᱱᱚᱢᱵᱚᱨ ᱠᱚᱣᱟᱴᱟᱨ ᱨᱮ ᱱᱟᱦᱟᱜ ᱟᱞᱟᱝ ᱢᱮᱱᱟᱜ ᱞᱮᱭᱟ᱾ ᱦᱟᱸᱰᱮ ᱠᱷᱚᱱᱟᱜ ᱥᱮᱴᱮᱨ ᱛᱮ ᱟᱵᱚ ᱱᱚᱰᱮ ᱛᱤᱱᱟᱹᱜ ᱴᱟᱭᱤᱢ ᱞᱟᱜᱟᱣ ᱠᱚᱣᱟ? ᱯᱟᱠᱷᱟᱯᱟᱠᱷᱤ 17-20 ᱜᱷᱚᱱᱴᱟ ᱜᱟᱱ᱾ ᱟᱨ 20 ᱜᱷᱚᱱᱴᱟ ᱠᱷᱚᱱᱟᱜ ᱡᱟᱹᱥᱛᱤ ᱜᱮ᱾ ᱟᱵᱚ 5:30 ᱨᱮᱵᱚᱱ ᱞᱟᱲᱟᱣ ᱠᱟᱱᱟ ᱦᱟᱸᱰᱮ ᱠᱷᱚᱱᱟᱜ᱾ ᱱᱤᱛᱚᱜ ᱦᱩᱭᱱᱟ 3ᱴᱟ, ᱢᱟᱱᱮ 21 ᱜᱷᱚᱱᱴᱟ ᱛᱟᱨᱟ᱾ 21 ᱜᱷᱚᱱᱴᱟ ᱛᱟᱨᱟ ᱥᱚᱢᱚᱭ ᱞᱟᱜᱟᱣᱮᱱᱟ᱾ ᱪᱮᱫ ᱞᱮᱠᱟ ᱨᱮ ᱦᱩᱭᱱᱟ ᱱᱚᱝᱠᱟ ᱫᱚ? ᱫᱮᱞᱟ ᱵᱚᱱ, ᱫᱮᱞᱟ ᱵᱚᱱ᱾ ᱴᱷᱤᱠ ᱜᱮᱭᱟ? ᱴᱷᱤᱠ ᱜᱮᱭᱟ, ᱟᱞᱮ ᱞᱮ ᱥᱮᱴᱮᱨ ᱩᱛᱟᱹᱨ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱛᱟᱨᱯᱚᱨᱮ ᱱᱟᱦᱟᱜ ᱱᱤᱛᱚᱜ ᱪᱮᱫ ᱠᱚᱞᱮ ᱪᱤᱠᱟᱹᱭᱟ, ᱚᱱᱟ ᱫᱚ ᱟᱨ ᱢᱤᱫᱴᱟᱝ ᱵᱷᱤᱰᱤᱭᱳ ᱨᱮ ᱮᱦᱚᱵᱚᱜᱼᱟ ᱱᱟᱦᱟᱜ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱥᱟᱱᱟᱢ ᱠᱚᱜᱮ ᱡᱚᱦᱟᱨ᱾